ᱪᱩᱱᱩᱫᱟ ᱟᱨ ᱨᱚᱵᱤᱱᱫᱨᱚ ᱱᱚᱜᱼᱚᱭ ᱞᱮ ᱢᱚᱦᱰᱟᱣ ᱠᱟᱱᱟ ᱢᱟᱥᱟᱝᱡᱳᱲ ᱰᱮᱢ ᱧᱮᱞ᱾ ᱵᱤᱨ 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 ᱛᱟᱞᱟᱛᱮ ᱜᱟᱹᱰᱤ ᱫᱟᱹᱲ ᱠᱟᱜ ᱛᱟᱞᱮᱭᱟᱭ᱾ ᱱᱚᱜᱼᱚᱭ ᱟᱞᱮ ᱵᱤᱨᱵᱷᱩᱢ ᱰᱤᱥᱴᱨᱤᱠᱴ ᱵᱤᱫᱟᱹᱭ ᱠᱟᱛᱮ ᱱᱚᱜᱼᱚᱭ ᱢᱩᱥᱠᱚᱞᱟ ᱵᱟᱥ ᱥᱴᱮᱱᱰ ᱨᱮ ᱟᱞᱮ ᱜᱟᱹᱰᱤ ᱞᱮ ᱠᱟᱹᱴᱤᱡ ᱞᱮ ᱦᱟᱣᱟ ᱧᱚᱜ ᱠᱮᱫ ᱛᱟᱞᱮᱭᱟ᱾ ᱤᱱᱟᱹ ᱛᱟᱭᱚᱢ ᱨᱟᱱᱤᱥᱚᱨ, ᱚᱱᱟ ᱨᱟᱱᱤᱥᱚᱨ ᱢᱳᱲ, ᱨᱚᱜᱷᱩᱱᱟᱛᱷᱯᱩᱨ ᱯᱮᱴᱨᱳᱞ ᱯᱟᱢᱯ, ᱨᱚᱜᱷᱩᱱᱟᱛᱷᱯᱩᱨ ᱯᱮᱴᱨᱳᱞ ᱯᱟᱢᱯ ᱨᱮ ᱟᱞᱮ ᱯᱮᱴᱨᱳᱞ ᱵᱷᱚᱨᱟᱣ ᱵᱟᱲᱟ ᱠᱟᱛᱮ ᱨᱚᱜᱷᱩᱱᱟᱛᱷᱯᱩᱨ ᱨᱳᱰ ᱥᱮᱫ ᱛᱮᱜᱮ ᱞᱮ ᱢᱚᱦᱰᱟᱣ ᱠᱟᱱᱟ ᱟᱞᱮ ᱢᱟᱥᱟᱝᱡᱳᱲ᱾ ᱵᱟᱨ ᱱᱟᱠᱷᱟᱛᱮ ᱩᱥᱩᱞ ᱩᱥᱩᱞ ᱫᱟᱨᱮ ᱟᱨ ᱠᱤᱪᱷᱩ ᱠᱷᱟᱱ ᱠᱷᱟᱱ ᱜᱮ ᱢᱟᱥᱟᱝᱡᱳᱲ ᱨᱮᱱᱟᱜ ᱢᱮᱱ ᱜᱮᱴ᱾ ᱱᱚᱜᱼᱚᱭ ᱤᱱᱟᱹᱜ ᱛᱮᱜᱮ ᱞᱮ ᱥᱮᱴᱮᱨ ᱠᱮᱜᱼᱟ ᱢᱟᱥᱟᱝᱡᱳᱲ ᱰᱮᱢ, ᱡᱟᱦᱟᱸ ᱫᱚ ᱡᱷᱟᱲᱠᱷᱚᱸᱰ ᱨᱮ ᱢᱮᱱᱟᱜ ᱟᱠᱟᱫᱟ᱾ ᱟᱞᱮ ᱥᱟᱯᱟᱨᱤ ᱠᱚ ᱠᱤᱪᱷᱩ ᱞᱮ ᱦᱟᱛᱟᱣ ᱵᱟᱲᱟ ᱠᱮᱫᱟ, ᱚᱸᱰᱮ ᱞᱮ ᱫᱩᱲᱩᱵ ᱠᱟᱛᱮ ᱞᱮ ᱡᱚᱢᱟ ᱢᱮᱱᱛᱮ᱾ ᱱᱚᱜᱼᱚᱭ ᱚᱱᱟ ᱠᱚᱫᱚ ᱥᱟᱯᱟᱨᱤ ᱫᱚᱠᱟᱱ ᱟᱨ ᱱᱚᱜᱼᱚᱭ ᱢᱮᱱ ᱮᱱᱴᱨᱤ ᱜᱮᱴ ᱢᱟᱥᱟᱝᱡᱳᱲ ᱰᱮᱢ ᱡᱷᱟᱲᱠᱷᱚᱸᱰ ᱨᱮᱱᱟᱜ᱾ ᱛᱚ ᱱᱚᱰᱮ ᱫᱚ ᱢᱮᱱᱟᱜ ᱠᱟᱫᱟ ᱡᱮ ᱵᱷᱤᱛᱤᱨ ᱨᱮᱫᱚ ᱪᱷᱚᱵᱤ ᱛᱩᱞᱟᱹᱣ ᱠᱚᱫᱚ ᱢᱟᱱᱟ ᱜᱮᱭᱟ᱾ ᱱᱚᱜᱼᱚᱭ ᱧᱮᱞ ᱧᱟᱢᱚᱜ ᱠᱟᱱᱟ ᱢᱟᱥᱟᱝᱡᱳᱲ ᱰᱮᱢ ᱨᱮᱱᱟᱜ ᱫᱟᱜ ᱱᱤᱛᱚᱜ ᱫᱚ᱾ ᱥᱟᱵᱥᱠᱨᱟᱭᱤᱵ ᱛᱟᱵᱚᱱ ᱯᱮ᱾